ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱡ ᱤᱧᱟᱹᱜ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱱᱚᱣᱟ ᱵᱷᱤᱰᱤᱭᱳ ᱯᱮ ᱧᱮᱞ ᱫᱟᱲᱮᱭᱟᱜ ᱠᱟᱱᱟ, ᱱᱚᱣᱟ ᱵᱷᱤᱰᱤᱭᱳ ᱫᱚ ᱠᱟᱱᱟ ᱢᱤᱫᱴᱮᱡ ᱟᱹᱠᱤᱱ ᱵᱟᱯᱞᱟ ᱡᱩᱨᱤᱯᱟᱹᱨᱤ ᱠᱚᱲᱟ ᱜᱤᱫᱽᱨᱟᱹ ᱟᱨ ᱟᱭᱳ ᱦᱚᱲ ᱨᱮᱱᱟᱜ ᱵᱮᱯᱟᱨ ᱠᱟᱱᱟ᱾ ᱱᱚᱣᱟ ᱫᱚ ᱱᱚᱝᱠᱟ ᱥᱟᱵ ᱟᱠᱟᱫ, ᱢᱟᱱᱮ ᱥᱟᱵ ᱟᱠᱟᱫ ᱠᱤᱱᱟᱭ, ᱡᱮᱭᱥᱮ ᱢᱮᱞᱟ ᱟᱠᱚᱣᱟᱜ ᱫᱷᱟᱨᱮ ᱯᱟᱥᱮ ᱨᱮ ᱦᱩᱭ ᱞᱮᱱᱟ, ᱚᱱᱟ ᱢᱮᱞᱟ ᱴᱟᱺᱰᱤ ᱨᱮ ᱱᱩᱭ ᱠᱩᱲᱤ ᱦᱚᱯᱚᱱᱴᱟᱜ ᱵᱟᱯᱞᱟ ᱦᱩᱭ ᱠᱟᱛᱮ ᱵᱤᱱᱟᱹ ᱥᱤᱸᱫᱩᱨ ᱛᱮ ᱪᱟᱞᱟᱣ ᱟᱠᱟᱱᱟ, ᱰᱟᱺᱜᱩᱣᱟᱹ ᱠᱩᱲᱤ ᱢᱚᱱᱮ ᱠᱟᱛᱮ᱾ ᱱᱮᱛᱟᱨ ᱮᱴᱟᱜ ᱠᱚᱲᱟ ᱥᱟᱶ ᱮ ᱜᱟᱞᱢᱟᱨᱟᱣ ᱮᱫᱟᱭ᱾ ᱛᱤᱱ ᱨᱟᱝᱜᱮ ᱦᱟᱛ ᱛᱮ ᱯᱟᱠᱲᱟᱣ ᱠᱟᱫᱮᱭᱟ᱾ ᱚᱱᱟ ᱠᱷᱟᱹᱛᱤᱨ ᱛᱮ ᱚᱠᱟ ᱞᱮᱠᱟᱭ ᱫᱷᱚᱣᱟᱭ ᱠᱟᱱᱟ᱾ ᱱᱚᱝᱠᱟᱱ ᱫᱷᱚᱣᱟ ᱡᱟᱹᱨᱩᱲᱤ ᱠᱟᱱᱟ ᱥᱮ ᱵᱟᱝ, ᱞᱟᱹᱭ ᱛᱟᱵᱚᱱ ᱯᱮ ᱠᱚᱢᱮᱱᱴ ᱨᱮ᱾ ᱪᱟᱞᱟᱜ ᱯᱮ, ᱪᱟᱞᱟᱜ ᱯᱮ, ᱪᱟᱞᱟᱜ ᱯᱮ᱾ ᱠᱩᱞᱤ ᱠᱟᱱᱟ ᱞᱮ, ᱚᱠᱟᱨᱮ ᱠᱟᱱᱟ ᱯᱮ? ᱦᱮᱸ? ᱪᱚᱞᱚ, ᱟᱨ ᱪᱚᱞᱚ᱾ ᱟᱫᱚ ᱟᱞᱚᱯᱮ ᱫᱟᱞᱮᱭᱟ ᱮᱱᱛᱮ᱾ ᱵᱟ, ᱚᱱᱟ ᱜᱮ᱾ ᱪᱟᱞᱟᱜ ᱯᱮ, ᱪᱟᱞᱟᱜ ᱯᱮ᱾ ᱚᱱᱟ ᱵᱟᱹᱱᱩᱜ ᱥᱮ ᱵᱟᱹᱱᱩᱜ ᱥᱮ ᱵᱟᱝ? ᱱᱚᱣᱟ ᱢᱟᱱᱮ ᱮᱢ ᱛᱮᱞᱟ ᱤᱱᱟᱹ ᱜᱮ ᱛᱟᱦᱞᱮ᱾ ᱩᱱᱟᱹᱜ ᱮᱢ ᱱᱟᱪᱟᱣ ᱠᱤᱧᱟ ᱤᱧ᱾ ᱦᱮᱞᱳ᱾ ᱦᱮᱸ, ᱱᱚᱰᱮ ᱢᱮᱱᱟᱜ ᱞᱮ, ᱩᱥᱟᱹᱨᱟ ᱦᱤᱡᱩᱜᱼᱟ᱾ ᱟᱪᱪᱷᱟ᱾ ᱚᱱᱟ ᱞᱟᱹᱜᱤᱫ ᱵᱟᱢ ᱵᱟᱹᱜᱤ ᱫᱟᱲᱮᱭᱟᱹᱧ ᱠᱟᱱᱟ ᱛᱚ? ᱚᱠᱟᱨᱮ? ᱦᱮᱸ? ᱮᱱᱟᱝ ᱠᱷᱚᱱ ᱵᱟᱝ ᱦᱩᱭᱩᱜ ᱠᱟᱱᱟ, ᱵᱟᱹᱧ ᱧᱮᱞ ᱞᱮᱫ ᱢᱮᱭᱟ? ᱪᱚᱞᱚ ᱦᱩᱴᱩ ᱥᱮᱛᱟ ᱠᱮᱫᱟ᱾ ᱵᱟᱹᱧ ᱧᱮᱞ ᱞᱮᱫ ᱢᱮᱭᱟ, ᱵᱟᱝ, ᱵᱟᱝ, ᱵᱟᱝ᱾ ᱪᱚᱞᱚ ᱦᱩᱴᱩ ᱥᱮᱛᱟ ᱠᱮᱫᱟ᱾ ᱚᱠᱟᱨᱮ? ᱵᱟᱝ ᱧᱟᱢ ᱫᱟ? ᱦᱮᱸ? ᱴᱮᱞᱚ ᱨᱮ ᱢᱮᱱᱟᱢᱟ? ᱠᱟᱱᱟ, ᱠᱟᱱᱟ᱾ ᱯᱟᱲᱦᱟᱜ ᱵᱟᱢ ᱵᱟᱲᱟᱭᱟ, ᱨᱳᱜᱟ ᱱᱩᱠᱩ᱾ ᱦᱮᱸ, ᱢᱟ ᱦᱤᱡᱩᱜ ᱛᱟᱞᱟᱝ ᱢᱮ, ᱦᱤᱡᱩᱜ ᱛᱟᱞᱟᱝ ᱢᱮ᱾ ᱟᱹᱜᱩᱭ ᱢᱮ ᱜᱟᱹᱰᱤ ᱩᱥᱟᱹᱨᱟ᱾ ᱥᱤᱸᱫᱩᱨ ᱚᱠᱟᱨᱮ ᱛᱟᱢ? ᱦᱮᱸ, ᱟᱢ ᱫᱚ ᱟᱹᱜᱩ ᱜᱚᱫ ᱢᱮ ᱮᱱᱛᱮ᱾ ᱵᱤᱱᱟᱹ ᱥᱩᱱ ᱛᱮᱧ ᱤᱫᱤ ᱞᱮᱫ ᱢᱮᱭᱟ, ᱟᱨ ᱚᱠᱟ ᱥᱮᱫ? ᱟᱨᱮ ᱟᱵᱩ᱾ ᱢᱟ, ᱱᱚᱜᱼᱚ ᱱᱚᱝᱠᱟ᱾ ᱱᱚᱝᱠᱟ ᱜᱮ ᱟᱯᱮ ᱧᱮᱞ ᱤᱫᱤ ᱠᱟᱜ ᱯᱮ᱾ ᱦᱮᱸ, ᱱᱩᱭ ᱫᱚ ᱟᱯᱮ ᱡᱟᱦᱟᱸᱭ ᱯᱮ, ᱟᱞᱚ ᱯᱮ ᱛᱟᱦᱮᱱᱟ᱾ ᱟᱯᱮ ᱵᱟᱹᱨᱭᱟᱹᱛ ᱠᱚᱲᱟ, ᱱᱩᱭ ᱫᱚᱞᱮ ᱡᱤᱢᱟᱹᱣᱟᱜ ᱯᱮᱭᱟ᱾ ᱦᱮᱸ, ᱢᱟ ᱛᱟᱦᱮᱱᱟᱞᱮ᱾ ᱱᱚᱜᱼᱚ ᱱᱚᱝᱠᱟ ᱡᱟᱶᱟᱭ ᱠᱟᱛᱮ ᱟᱞᱚᱯᱮ ᱛᱟᱦᱮᱱᱟ᱾ ᱦᱮᱸ, ᱱᱚᱜᱼᱚ ᱱᱚᱝᱠᱟ ᱜᱮ᱾ ᱟᱨ ᱢᱮᱞᱟ ᱨᱮ ᱠᱩᱲᱤ ᱤᱭᱟᱹ, ᱫᱟᱫᱟᱜᱤᱨᱤ᱾ ᱢᱚᱱᱦᱟᱭ ᱯᱮ ᱟᱯᱮ ᱫᱚ᱾ ᱦᱟᱸᱰᱮ ᱤᱭᱩᱴᱩᱵᱽ ᱨᱮᱧ ᱟᱯᱞᱳᱰᱟ ᱦᱟᱸᱜ, ᱭᱟ᱾ ᱵᱟᱹᱧ ᱧᱮᱞ ᱧᱚᱜ ᱠᱟᱜ ᱞᱮᱜᱮ᱾ ᱤᱫᱤᱭᱟᱢ, ᱤᱫᱤᱭᱟᱢ, ᱤᱧ ᱡᱤᱵᱚᱱ ᱭᱟ᱾ ᱤᱫᱤᱭᱟᱢ ᱟᱢ ᱫᱚ᱾ ᱟᱢ ᱨᱮᱱ ᱠᱟᱱᱟ᱾ ᱟᱢ ᱥᱤᱸᱫᱩᱨ ᱠᱟᱫᱮ ᱟᱢ ᱨᱮᱱ ᱦᱚᱲ ᱠᱟᱱᱟᱭ᱾ ᱥᱤᱸᱫᱩᱨ ᱦᱚᱸ ᱵᱟᱹᱱᱩᱜ ᱛᱟᱭᱟ, ᱰᱟᱺᱜᱩᱣᱟᱹ ᱠᱩᱲᱤ ᱠᱟᱱᱟᱭ᱾ ᱧᱮᱞ ᱢᱮ ᱪᱮᱫ ᱞᱮᱠᱟᱭ ᱠᱟᱫᱟ᱾ ᱛᱮᱞᱚ ᱢᱮᱨᱟᱧ ᱢᱟᱱᱟ ᱠᱮᱫᱟ, ᱪᱮᱫᱟᱜ ᱵᱟᱢ ᱥᱤᱸᱫᱩᱨ ᱞᱮᱱᱟ? ᱤᱧ ᱰᱟᱺᱜᱩᱣᱟᱹ ᱠᱩᱲᱤ ᱠᱟᱹᱱᱟᱹᱧ᱾ ᱟᱨ ᱢᱮᱱᱛᱮ ᱦᱟᱱᱢᱟᱨᱤ ᱢᱮᱞᱟ ᱵᱟᱹᱧ ᱪᱟᱞᱟᱜᱼᱟ, ᱛᱤᱦᱤᱧ ᱫᱚ ᱪᱮᱫ ᱞᱮᱠᱟᱭ ᱫᱟᱹᱲ ᱟᱹᱜᱩ ᱠᱟᱫᱟ ᱥᱮᱛᱟ ᱵᱚᱦᱚᱜ ᱵᱩᱭᱟᱹ᱾ ᱜᱟᱹᱰᱤ ᱠᱚ ᱟᱹᱜᱩ ᱠᱟᱜ ᱨᱮᱜᱮ ᱪᱤᱠᱟᱹ ᱪᱟᱞᱟᱜ ᱟᱞᱮ? ᱵᱟᱵᱟ ᱵᱩᱲᱦᱤ ᱠᱟᱱᱟ᱾ ᱠᱩᱲᱤᱢ ᱞᱟᱹᱭᱟᱹᱜ ᱠᱟᱱᱟ᱾ ᱛᱚᱞ ᱢᱤᱞᱟᱹᱭᱟ, ᱛᱚᱞ ᱢᱤᱞᱟᱹ, ᱪᱤᱠᱟᱹ ᱠᱚ ᱵᱩᱡᱷᱟᱹᱣᱟ? ᱚᱲᱟᱜ ᱨᱮ ᱵᱟᱵᱟ᱾